ᱥᱟᱱᱛᱟᱞ ᱠᱩᱲᱤ ᱜᱤᱫᱽᱨᱟᱹ ᱱᱟᱦᱟᱪᱟᱨ ᱠᱚᱯᱮ ᱟᱨ ᱦᱮᱢᱚᱱᱛ ᱥᱚᱨᱮᱱ ᱤᱱᱟᱢ ᱮ ᱮᱢᱟ ᱯᱮᱭᱟ᱾ ᱦᱳᱭ, ᱟᱹᱰᱤ ᱴᱷᱤᱠ ᱯᱮ ᱟᱸᱡᱚᱢᱮᱫ ᱠᱟᱱᱟ᱾ ᱥᱟᱱᱛᱟᱞ ᱠᱩᱲᱤ ᱜᱤᱫᱽᱨᱟᱹ ᱱᱟᱦᱟᱪᱟᱨ ᱠᱚᱯᱮ ᱟᱨ ᱦᱮᱢᱚᱱᱛ ᱥᱚᱨᱮᱱ ᱤᱱᱟᱢ ᱮ ᱮᱢᱟ ᱯᱮᱭᱟ᱾ ᱠᱟᱹᱴᱤᱡ ᱧᱮᱞ ᱞᱮᱯᱮ ᱱᱚᱣᱟ ᱵᱳᱠᱟᱨᱳ ᱨᱮᱱᱟᱜ ᱵᱷᱤᱰᱤᱭᱳ᱾ ᱰᱟᱹᱵᱽᱨᱟᱹᱜ ᱠᱟᱱ ᱛᱟᱦᱮᱱᱤᱧ, ᱛᱚ ᱵᱚᱦᱚᱜ ᱞᱟᱹᱜᱤᱫ ᱫᱟᱜ ᱤᱧ ᱫᱩᱞ ᱡᱚᱱᱚᱜ ᱠᱟᱱ ᱛᱟᱦᱮᱱᱟ, ᱠᱷᱟᱹᱞᱤ ᱥᱟᱭᱟ ᱮᱠᱞᱟ ᱜᱮ ᱛᱟᱦᱮᱸ ᱠᱟᱱ ᱛᱤᱧᱟᱹ᱾ ᱛᱚ ᱩᱱ ᱚᱠᱛᱚ ᱜᱮ ᱩᱱᱤ ᱢᱩᱥᱞᱟ ᱠᱚᱲᱟ ᱫᱚ ᱦᱮᱡ ᱮᱱᱟᱭ, ᱯᱩᱨᱟᱹ ᱞᱟᱸᱜᱟ ᱜᱮ ᱛᱟᱦᱮᱸ ᱠᱟᱱᱟᱭ, ᱚᱱᱟ ᱥᱚᱨᱤᱨ ᱨᱮᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱛᱚ ᱦᱮᱡ ᱮᱱᱟ, ᱦᱟᱢᱞᱟ ᱠᱮᱫᱟᱭ, ᱚᱛ ᱨᱮ ᱩᱞᱴᱟᱹᱣ ᱠᱤᱫᱤᱧᱟᱭ, ᱜᱤᱛᱤᱡ ᱠᱤᱫᱤᱧᱟᱭ ᱮᱱᱛᱮ, ᱦᱮᱸ᱾ ᱥᱟᱵ ᱠᱟᱛᱮ ᱚᱛ ᱨᱮ ᱜᱤᱛᱤᱡ᱾ ᱦᱮᱸ᱾ ᱱᱚᱣᱟ ᱵᱷᱤᱰᱤᱭᱳ ᱠᱞᱤᱯ ᱨᱮ ᱡᱟᱦᱟᱸ ᱜᱷᱚᱴᱚᱱᱟ ᱯᱮ ᱧᱮᱞ ᱠᱮᱫᱟ ᱥᱮ ᱵᱚᱭᱦᱟ, ᱱᱚᱣᱟ ᱫᱚ ᱟᱵᱚ ᱡᱷᱟᱲᱠᱷᱚᱸᱰ ᱫᱤᱥᱚᱢ ᱵᱳᱠᱟᱨᱳ ᱡᱮᱞᱟ ᱨᱮᱱᱟᱜ ᱜᱷᱚᱴᱚᱱᱟ ᱠᱟᱱᱟ᱾ ᱢᱤᱫᱴᱟᱝ ᱥᱟᱱᱛᱟᱞ ᱠᱩᱲᱤ ᱜᱤᱫᱽᱨᱟᱹ ᱜᱟᱹᱰᱭᱟᱹ ᱨᱮ ᱯᱟᱭᱨᱟᱜ ᱚᱠᱛᱚ ᱟᱵᱫᱩᱞ ᱠᱟᱞᱟᱢ ᱟᱹᱱᱤᱡ ᱢᱤᱫᱴᱟᱝ ᱡᱚᱞᱦᱟ ᱠᱚᱲᱟ ᱜᱤᱫᱽᱨᱟᱹ, ᱩᱱᱤ ᱥᱚᱞᱮ ᱯᱟᱭᱨᱟᱜ ᱚᱠᱛᱚ ᱡᱟᱦᱟᱸ ᱵᱟᱠᱚ ᱢᱮᱱᱟ ᱩᱲᱫᱩᱝ ᱦᱚᱲᱢᱚ ᱨᱮ ᱛᱟᱦᱮᱸ ᱠᱟᱱᱟ, ᱥᱟᱭᱟᱣ ᱟᱛᱮ ᱛᱟᱦᱮᱸ ᱠᱟᱱᱟ, ᱚᱱᱟ ᱚᱠᱛᱚ ᱯᱟᱭᱨᱟᱜ ᱚᱠᱛᱚ ᱩᱱᱤ ᱥᱚᱞᱮ ᱚᱛᱟ ᱜᱤᱛᱤᱡ ᱠᱟᱛᱮ ᱱᱟᱦᱟᱪᱟᱨ ᱠᱟᱹᱢᱤ ᱨᱮᱱᱟᱜ ᱠᱳᱥᱤᱥ ᱠᱮᱫᱟ᱾ ᱩᱱᱤ ᱠᱩᱲᱤ ᱜᱤᱫᱽᱨᱟᱹ ᱜᱩᱞ ᱠᱮᱫ ᱤᱭᱟᱹᱛᱮ ᱟᱰᱮ ᱯᱟᱥᱮ ᱨᱮᱱ ᱦᱚᱲ ᱠᱚ ᱡᱚᱢᱟᱣ ᱮᱱᱟ ᱟᱨ ᱩᱱᱤ ᱠᱚ ᱫᱟᱞ ᱫᱟᱞ ᱛᱮᱠᱚ ᱫᱟᱞ ᱠᱟᱹᱨᱤ ᱜᱷᱟᱢ ᱠᱮᱫᱮᱭᱟ᱾ ᱟᱨ ᱱᱤᱭᱩᱡᱽ ᱦᱚᱸ ᱧᱟᱢᱚᱜ ᱠᱟᱱᱟ ᱡᱮ ᱵᱚᱞᱮ ᱚᱸᱰᱮ ᱫᱚ ᱩᱱᱤ ᱫᱚ ᱵᱟᱭ ᱵᱟᱹᱲᱤᱡ ᱟᱠᱟᱱᱟ, ᱯᱩᱞᱤᱥ ᱥᱴᱮᱥᱚᱱ ᱛᱷᱟᱱᱟ ᱠᱚ ᱤᱫᱤ ᱞᱮᱫᱮᱭᱟ, ᱚᱸᱰᱮ ᱩᱱᱤ ᱫᱚᱭ ᱵᱚᱸᱜᱟ ᱛᱟᱞᱟᱭᱮᱱᱟ᱾ ᱟᱨ ᱱᱚᱣᱟ ᱜᱷᱚᱴᱚᱱᱟ ᱨᱮ ᱤᱨᱯᱷᱟᱱ ᱟᱱᱥᱟᱨᱤ ᱢᱚᱱᱛᱨᱤ ᱡᱤ ᱮᱠᱥ ᱦᱮᱱᱰᱮᱞ ᱨᱮ ᱪᱮᱫ ᱮ ᱯᱳᱥᱴ ᱫᱟ ᱵᱟᱲᱟᱭ ᱯᱮ? ᱱᱚᱣᱟ ᱫᱚ ᱟᱹᱰᱤ ᱫᱩᱠᱷᱚᱫ ᱜᱷᱚᱴᱚᱱᱟ ᱠᱟᱱᱟ ᱡᱮ ᱵᱚᱞᱮ ᱩᱱᱤ ᱟᱵᱫᱩᱞ ᱠᱟᱞᱟᱢ ᱠᱚ ᱫᱟᱞ ᱜᱚᱡ ᱠᱮᱫᱮᱭᱟ ᱟᱨ ᱡᱟᱦᱟᱸᱭ ᱠᱚ ᱫᱟᱞ ᱜᱚᱡ ᱠᱟᱫᱮᱭᱟ ᱩᱱᱠᱩ ᱠᱟᱹᱲᱤ ᱥᱮ ᱠᱟᱹᱲᱤ ᱥᱟᱡᱟ ᱠᱚ ᱧᱟᱢᱟ᱾ ᱟᱨ ᱥᱟᱶᱛᱮ ᱩᱱᱤ ᱟᱵᱫᱩᱞ ᱠᱟᱞᱟᱢ ᱨᱟᱦᱩᱞ ᱜᱟᱱᱫᱷᱤ ᱥᱮᱫ ᱠᱷᱚᱱᱟᱜ 1 ᱞᱟᱠᱷ ᱴᱟᱠᱟ ᱢᱩᱟᱣᱡᱟ, ᱟᱨ ᱥᱟᱶᱛᱮ ᱥᱨᱤ ᱦᱮᱢᱚᱱᱛ ᱛᱚᱨᱚᱯ ᱥᱮᱫ ᱠᱷᱚᱱᱟᱜ 1 ᱞᱟᱠᱷ ᱴᱟᱠᱟ ᱢᱩᱟᱣᱡᱟ, ᱟᱨ ᱥᱟᱶᱛᱮ ᱵᱚᱵ ᱞᱤᱯᱪᱤᱝ ᱠᱟᱱᱩᱱ ᱥᱮᱫ ᱠᱷᱚᱱᱟᱜ 4 ᱞᱟᱠᱷ ᱴᱟᱠᱟ ᱢᱩᱟᱣᱡᱟ, ᱟᱨ ᱥᱟᱶᱛᱮ ᱢᱤᱫᱴᱟᱝ ᱱᱚᱠᱨᱤ ᱧᱟᱢᱟᱭ᱾ ᱢᱟᱱᱮ ᱥᱟᱱᱛᱟᱞ ᱠᱩᱲᱤ ᱱᱟᱦᱟᱪᱟᱨ ᱠᱚᱯᱮ, ᱟᱨ ᱥᱟᱶ ᱥᱟᱶᱛᱮ ᱱᱚᱠᱨᱤ ᱧᱟᱢ ᱯᱮ, ᱟᱨ ᱥᱟᱶᱛᱮ ᱞᱟᱠᱷ ᱞᱟᱠᱷ ᱴᱟᱠᱟ ᱯᱩᱨᱚᱥᱠᱟᱨ ᱯᱮ ᱧᱟᱢ᱾ ᱱᱚᱜᱼᱚ ᱱᱚᱣᱟ ᱜᱮ ᱦᱮᱢᱚᱱᱛ ᱥᱚᱨᱮᱱ ᱢᱚᱰᱮᱞ ᱡᱷᱟᱲᱠᱷᱚᱸᱰ ᱮ ᱵᱮᱱᱟᱣ ᱮᱫᱟ᱾ ᱚᱱᱟᱛᱮ ᱦᱟᱨ ᱵᱷᱤᱰᱤᱭᱳ ᱨᱤᱧ ᱜᱩᱞ ᱜᱚᱡᱚᱜ ᱛᱟᱦᱮᱱᱟ, ᱢᱮᱱᱛᱮ ᱵᱚᱞᱮ ᱫᱮᱱ ᱵᱚᱱ ᱨᱤᱭᱟᱹᱣ ᱡᱩᱢᱤᱫᱚᱜ ᱥᱟᱱᱛᱟᱞ, ᱪᱮᱫᱟᱜ ᱥᱮ ᱵᱟᱝᱠᱷᱟᱱ ᱟᱯᱮᱨᱮᱱ ᱵᱤᱴᱤ ᱛᱟᱠᱚ, ᱟᱯᱮᱨᱮᱱ ᱮᱨᱟ ᱠᱚ ᱱᱟᱦᱟᱪᱟᱨ ᱠᱚᱣᱟ ᱠᱚ ᱟᱨ ᱱᱚᱜᱼᱚ ᱱᱚᱝᱠᱟ ᱪᱷᱟᱹᱛᱤᱠ ᱱᱚᱠᱨᱤ ᱠᱚ ᱧᱟᱢᱟ, ᱞᱟᱠᱷ ᱞᱟᱠᱷ ᱴᱟᱠᱟ ᱢᱩᱟᱣᱡᱟ ᱠᱚ ᱧᱟᱢᱟ᱾ ᱱᱚᱣᱟ ᱠᱟᱱᱟ ᱡᱷᱟᱲᱠᱷᱚᱸᱰ ᱫᱤᱥᱚᱢ ᱨᱮᱱᱟᱜ ᱠᱟᱹᱱᱩᱱ᱾ ᱟᱨ ᱢᱮᱱᱠᱷᱟᱱ ᱟᱵᱚ ᱫᱚ ᱦᱟᱱᱟ ᱵᱚᱲᱵᱟᱹᱛ ᱨᱮᱱᱟᱜ ᱜᱷᱚᱴᱚᱱᱟ ᱵᱟᱨ ᱵᱟᱨ ᱧᱩᱢ ᱮᱫᱟ, ᱯᱤᱯᱨᱟᱴᱟᱲ ᱨᱮᱱᱟᱜ ᱜᱷᱚᱴᱚᱱᱟ, ᱢᱮᱱᱠᱷᱟᱱ ᱵᱟᱝ, ᱟᱵᱚ ᱫᱚ ᱵᱟᱵᱚ ᱨᱤᱭᱟᱹᱣ ᱡᱩᱢᱤᱫᱚᱜᱼᱟ᱾ ᱟᱵᱚ ᱫᱚ ᱵᱟᱵᱚ ᱨᱤᱭᱟᱹᱣ ᱡᱩᱢᱤᱫᱚᱜᱼᱟ, ᱪᱮᱫᱟᱜ ᱥᱮ ᱟᱵᱚ ᱫᱚ ᱥᱟᱱᱛᱟᱞ ᱠᱟᱱᱟ ᱵᱚᱱ, ᱟᱵᱚ ᱫᱚ ᱱᱚᱰᱮ ᱜᱮ ᱵᱮᱥᱴ ᱦᱮᱱᱟᱜ ᱵᱚᱱᱟ, ᱱᱚᱰᱮ ᱜᱮ ᱵᱮᱥᱴ ᱦᱮᱱᱟᱜ ᱵᱚᱱᱟ ᱟᱵᱚ ᱥᱟᱱᱛᱟᱞ ᱫᱚ᱾ ᱟᱵᱚ ᱫᱚ ᱱᱟᱦᱟᱪᱟᱨ ᱵᱚᱱ ᱥᱟᱦᱟᱣᱟ, ᱚᱱᱟ ᱞᱟᱹᱜᱤᱫ ᱵᱚᱱ ᱡᱚᱱᱚᱢ ᱠᱟᱱᱟ ᱱᱚᱣᱟ ᱫᱷᱟᱹᱨᱛᱤ ᱨᱮ᱾ ᱱᱟᱦᱟᱪᱟᱨ ᱵᱚᱱ ᱥᱟᱦᱟᱣᱟ, ᱟᱵᱚᱣᱟᱜ ᱡᱩᱢᱤ ᱡᱟᱭᱜᱟ ᱠᱚ ᱫᱟᱞ ᱨᱮᱡ ᱵᱚᱱᱟ, ᱚᱱᱟ ᱵᱚᱱ ᱥᱟᱦᱟᱣᱟ᱾ ᱚᱠᱚᱭ ᱫᱚ ᱢᱩᱟᱣᱡᱟ ᱛᱮᱫᱚ ᱫᱩᱠ ᱵᱟᱹᱧ ᱵᱩᱡᱽ ᱫᱟ, ᱥᱤᱨᱯ ᱪᱷᱟᱹᱛᱤᱠ ᱡᱟᱹᱛᱤ ᱞᱟᱹᱜᱤᱫ ᱢᱩᱟᱣᱡᱟ ᱫᱚ ᱢᱮᱱᱟᱜᱼᱟ, ᱥᱮ ᱟᱞᱮ ᱥᱟᱱᱛᱟᱞ ᱦᱚᱯᱚᱱ ᱞᱟᱹᱜᱤᱫ ᱢᱮᱱᱟᱜᱼᱟ ᱢᱩᱟᱣᱡᱟ ᱦᱮᱱᱟᱜᱼᱟ? ᱟᱵᱚ ᱥᱟᱱᱛᱟᱞ ᱵᱤᱴᱤ ᱤᱱᱟᱹᱜ ᱱᱟᱦᱟᱪᱟᱨ ᱦᱩᱭ ᱠᱟᱱᱟ, 1 ᱴᱟᱠᱟ ᱢᱩᱟᱣᱡᱟ ᱛᱤᱱᱟᱹᱜ ᱫᱷᱟᱹᱵᱤᱡ ᱮᱢ ᱟᱠᱟᱫ ᱠᱚᱣᱟ? ᱞᱟᱹᱠᱷᱤ ᱢᱟᱨᱟᱱᱰᱤ, ᱜᱳᱞᱯᱟᱹᱲᱤ, ᱥᱟᱜᱟᱫ ᱪᱷᱟᱛᱟ ᱡᱟᱛᱨᱟ, ᱯᱟᱸᱪᱴᱤ ᱠᱚᱲᱟ ᱛᱮ ᱱᱟᱦᱟᱪᱟᱨ, ᱛᱤᱱᱟᱹᱜ ᱢᱩᱟᱣᱡᱟ ᱧᱟᱢ ᱠᱮᱫᱟ? ᱛᱤᱱᱟᱹᱜ ᱢᱩᱟᱣᱡᱟ ᱮᱢᱟᱣᱟᱫᱮ ᱛᱟᱦᱮᱱᱟ ᱥᱨᱤ ᱦᱮᱢᱚᱱᱛ ᱥᱚᱨᱮᱱ ᱡᱤ? ᱠᱩᱞᱤ ᱠᱟᱹᱱᱟᱹᱧ ᱱᱚᱣᱟ ᱵᱷᱤᱰᱤᱭᱳ ᱨᱮ᱾ ᱪᱮᱫᱟᱜ ᱥᱮ ᱵᱟᱝ ᱩᱰᱩᱠᱚᱜ ᱛᱟᱢᱟ ᱴᱟᱠᱟ ᱯᱩᱭᱥᱟᱹ ᱥᱟᱱᱛᱟᱞ ᱞᱟᱹᱜᱤᱫ ᱫᱚ? ᱪᱮᱫᱟᱜ ᱥᱮ ᱟᱢ ᱫᱚᱢ ᱟᱹᱠᱷᱨᱤᱧ ᱟᱠᱟᱱᱟ᱾ ᱥᱟᱱᱛᱟᱲ ᱞᱟᱹᱜᱤᱫ ᱫᱚ ᱴᱟᱠᱟ ᱯᱩᱭᱥᱟᱹ ᱢᱚᱡᱟ ᱵᱟᱝ ᱩᱰᱩᱠᱚᱜ ᱛᱟᱢᱟ, ᱟᱨ ᱠᱳᱭ ᱠᱟᱹᱱᱩᱱ ᱵᱟᱹᱱᱩᱜᱼᱟ᱾ ᱪᱮᱫᱟᱜ ᱥᱮ ᱟᱞᱮ ᱫᱚᱞᱮ ᱥᱟᱱᱛᱟᱲ ᱠᱟᱱᱟ᱾ ᱟᱨ ᱵᱮᱥ ᱛᱮ ᱩᱭᱦᱟᱹᱨ ᱠᱟᱛᱮ ᱫᱚᱦᱚ ᱠᱟᱜ ᱢᱮ, ᱟᱞᱮ ᱥᱟᱱᱛᱟᱲ ᱠᱟᱱᱟ ᱞᱮ ᱥᱮ, ᱟᱞᱮ ᱥᱟᱱᱛᱟᱲ ᱟᱢ ᱥᱚᱨᱠᱟᱨ ᱞᱮ ᱵᱮᱱᱟᱣ ᱫᱟᱲᱮᱭᱟᱢᱟ, ᱛᱚ ᱟᱞᱮ ᱟᱢ ᱥᱚᱨᱠᱟᱨ ᱞᱮ ᱚᱪᱚᱜ ᱫᱟᱲᱮᱭᱟᱢᱟ ᱥᱟᱱᱛᱟᱲ ᱦᱚᱯᱚᱱ᱾ ᱤᱱᱟᱹᱜ ᱯᱟᱣᱟᱨ ᱦᱮᱱᱟᱜ ᱛᱟᱞᱮᱭᱟ ᱱᱚᱣᱟ ᱡᱷᱟᱲᱠᱷᱚᱸᱰ ᱨᱮ᱾ ᱚᱱᱟ ᱫᱚ ᱟᱞᱚᱢ ᱦᱤᱲᱤᱧᱟ᱾ CM ᱠᱟᱱ ᱠᱷᱟᱱ, ᱦᱚᱲ ᱦᱚᱯᱚᱱ ᱠᱟᱱᱟᱢ, ᱟᱢ ᱴᱷᱮᱱ ᱵᱷᱚᱨᱥᱟ ᱢᱮᱱᱟᱜᱼᱟ, ᱚᱱᱟ ᱤᱭᱟᱹᱛᱮ ᱟᱢ ᱦᱟᱢᱮᱥᱟ ᱥᱚᱨᱠᱟᱨ ᱞᱮ ᱵᱮᱱᱟᱣ ᱢᱮ ᱛᱟᱦᱮᱸᱫ᱾ ᱟᱨ ᱢᱮᱱᱠᱷᱟᱱ ᱟᱢ ᱫᱚ ᱟᱞᱮ ᱫᱚ ᱠᱟᱹᱵᱷᱤ ᱵᱟᱢ ᱢᱮᱫ ᱞᱩᱛᱩᱨ ᱞᱮ ᱛᱟᱦᱮᱱᱟ ᱥᱚᱨᱠᱟᱨ, ᱦᱮᱢᱚᱱᱛ ᱥᱚᱨᱮᱱ᱾ ᱱᱚᱣᱟ ᱵᱷᱤᱰᱤᱭᱳ ᱨᱮ ᱡᱟᱹᱥᱛᱤ ᱵᱟᱹᱧ ᱨᱚᱲᱟ᱾ ᱡᱚᱦᱟᱨ᱾